ᱥᱳ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱟᱨ ᱮᱥ ᱤᱭᱩᱴᱤᱭᱩᱵ ᱪᱮᱱᱮᱞ ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱟᱝ ᱟᱯᱠᱟᱢᱤᱝ ᱢᱩᱵᱷᱤ ᱠᱮ ᱵᱟᱨᱮ ᱛᱤᱧ ᱞᱟᱹᱭ ᱵᱚᱱᱟ, ᱡᱟᱦᱟᱸ ᱢᱩᱵᱷᱤ ᱨᱮᱱᱟᱜ ᱴᱤᱡᱟᱨ ᱡᱚ ᱭᱟᱱᱤ ᱴᱨᱮᱞᱟᱨ ᱵᱚᱱ ᱢᱮᱱᱟ, ᱚᱱᱟ ᱫᱚ 2018 ᱨᱮ ᱨᱤᱞᱤᱡᱽ ᱪᱩᱠᱟᱹᱣ ᱠᱟᱱᱟ, ᱞᱮᱠᱤᱱ ᱱᱤᱛ ᱦᱟᱹᱵᱤᱡ ᱛᱮ ᱢᱩᱵᱷᱤ ᱪᱮᱫ ᱠᱷᱟᱹᱛᱤᱨ ᱵᱟᱝ ᱦᱮᱡ ᱠᱟᱱᱟ, ᱛᱤᱦᱤᱧ ᱫᱚ ᱱᱚᱣᱟ ᱵᱟᱨᱮ ᱛᱮᱵᱚᱱ ᱵᱟᱲᱟᱭᱟ᱾ ᱥᱟᱱᱛᱷᱟᱞᱤ ᱨᱮ ᱟᱭᱢᱟ ᱜᱟᱱ ᱚᱱᱠᱟᱱ ᱢᱩᱵᱷᱤ ᱢᱮᱱᱟᱜᱼᱟ, ᱟᱭᱢᱟ ᱜᱟᱱ ᱚᱱᱠᱟ ᱥᱟᱱᱛᱷᱟᱞᱤ ᱨᱮ ᱯᱷᱤᱞᱢ ᱢᱮᱱᱟᱜᱼᱟ, ᱡᱟᱦᱟᱸᱴᱟᱜ ᱫᱚ ᱴᱨᱮᱞᱟᱨ ᱛᱮᱠᱚ ᱩᱫᱩᱜ ᱮᱫ ᱜᱮᱭᱟ, ᱞᱮᱠᱤᱱ ᱥᱟᱞ 2 ᱥᱟᱞ ᱦᱩᱭᱩᱜ ᱠᱟᱱ ᱨᱮᱦᱚᱸ ᱚᱱᱟ ᱢᱩᱵᱷᱤ ᱨᱮᱱᱟᱜ ᱠᱳᱱᱳ ᱯᱟᱛᱟ ᱜᱮ ᱵᱟᱝ ᱪᱟᱞᱟᱜ ᱠᱟᱱᱟ᱾ ᱟᱹᱠᱷᱤᱨ ᱪᱮᱫ ᱠᱟᱱᱟ ᱢᱟᱢᱞᱟ, ᱪᱮᱫ ᱞᱟᱹᱜᱤᱫ ᱵᱟᱠᱚ ᱤᱭᱩᱴᱤᱭᱩᱵ ᱨᱮᱠᱚ ᱟᱲᱟᱜ ᱮᱫᱟ ᱚᱱᱟ ᱯᱷᱤᱞᱢ, ᱚᱱᱟ ᱵᱟᱨᱮ ᱛᱮᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱠᱩᱪ ᱚᱱᱠᱟᱱᱟᱜ ᱯᱷᱤᱞᱢ ᱢᱮᱱᱟᱜᱼᱟ ᱡᱟᱦᱟᱸ ᱨᱮᱫᱚ ᱟᱹᱰᱤ ᱡᱟᱫᱟ ᱤᱱᱵᱷᱮᱥᱴᱢᱮᱱᱴ ᱦᱩᱭᱩᱜ ᱠᱟᱱᱟ᱾ ᱤᱱᱵᱷᱮᱥᱴᱢᱮᱱᱴ ᱢᱚᱛᱞᱚᱵ ᱫᱚ ᱦᱩᱭᱩᱜ ᱠᱟᱱᱟ ᱠᱤ ᱟᱹᱰᱤ ᱡᱟᱫᱟ ᱠᱷᱚᱨᱪᱟ ᱦᱩᱭᱩᱜ ᱠᱟᱱᱟ ᱚᱱᱟ ᱯᱷᱤᱞᱢ ᱨᱮ, ᱟᱨ ᱤᱭᱩᱴᱤᱭᱩᱵ ᱠᱷᱚᱱ ᱩᱱᱟᱹᱜ ᱨᱮᱵᱷᱮᱱᱤᱭᱩ ᱵᱟᱠᱚ ᱧᱟᱢ ᱮᱫᱟ᱾ ᱡᱟᱦᱟᱸ ᱢᱚᱛᱞᱚᱵ ᱤᱭᱩᱴᱤᱭᱩᱵ ᱨᱮᱠᱚ ᱰᱟᱞᱟᱣᱟ, ᱤᱭᱩᱴᱤᱭᱩᱵ ᱨᱮᱠᱚ ᱟᱲᱟᱜᱟ, ᱚᱱᱟ ᱤᱭᱩᱴᱤᱭᱩᱵ ᱪᱮᱱᱮᱞ ᱰᱚᱲᱚ ᱵᱟᱹᱱᱩᱜᱼᱟ, ᱟᱨ ᱰᱚᱲᱚ ᱵᱟᱝ ᱛᱟᱦᱮᱱ ᱠᱷᱟᱱ ᱡᱟᱫᱟ ᱚᱰᱤᱭᱮᱱᱥ ᱵᱟᱠᱚ ᱛᱟᱦᱮᱱᱟ, ᱡᱟᱫᱟ ᱚᱰᱤᱭᱮᱱᱥ ᱥᱟᱵᱥᱠᱨᱟᱭᱵᱟᱨ ᱵᱟᱠᱚ ᱛᱟᱦᱮᱱᱟ, ᱛᱚ ᱚᱱᱟᱛᱮ ᱚᱱᱟ ᱤᱭᱩᱴᱤᱭᱩᱵ ᱪᱮᱱᱮᱞ ᱨᱮ ᱵᱟᱠᱚ ᱟᱲᱟᱜ ᱮᱫᱟ᱾ ᱟᱨ ᱚᱱᱟ ᱤᱭᱩᱴᱤᱭᱩᱵ ᱪᱮᱱᱮᱞ ᱨᱮ ᱟᱜᱟᱨ ᱠᱚ ᱟᱲᱟᱜᱟ ᱢᱮᱱᱠᱷᱟᱱ ᱦᱚᱲ ᱯᱷᱨᱤ ᱛᱮᱠᱚ ᱧᱮᱞᱟ, ᱯᱷᱨᱤ ᱛᱮᱠᱚ ᱧᱮᱞᱟ᱾ ᱤᱭᱩᱴᱤᱭᱩᱵ ᱨᱮᱫᱚ ᱢᱚᱛᱞᱚᱵ ᱚᱱᱞᱤ ᱨᱤᱪᱟᱨᱡᱽ ᱜᱮ ᱞᱟᱜᱟᱜ ᱠᱟᱱᱟ, ᱟᱨ ᱠᱳᱱᱳ ᱚᱸᱰᱮ ᱫᱚ ᱯᱮᱰ ᱫᱚ ᱵᱟᱝ ᱦᱩᱭᱩᱜ ᱠᱟᱱᱟ ᱠᱤ ᱯᱮᱰ ᱠᱮᱫᱟᱢ, 100 ᱨᱩᱯᱤᱭᱟ, 200 ᱨᱩᱯᱤᱭᱟᱢ ᱯᱮᱰ ᱠᱮᱫᱟ, ᱩᱥᱠᱮ ᱵᱟᱫ ᱮᱢ ᱧᱮᱞ ᱫᱟᱲᱮᱭᱟᱜᱼᱟ, ᱚᱱᱠᱟ ᱫᱚ ᱵᱟᱹᱱᱩᱜᱼᱟ᱾ ᱰᱟᱭᱨᱮᱠᱴ ᱱᱚᱰᱮ ᱦᱚᱲ ᱠᱚ ᱧᱮᱞ ᱮᱫᱟ᱾ ᱛᱚ ᱚᱱᱟᱛᱮ ᱪᱮᱫ ᱠᱚ ᱪᱤᱠᱟᱹᱣ ᱠᱟᱜᱼᱟ ᱠᱤ ᱡᱟᱦᱟᱸ ᱛᱤᱱᱟᱹᱜ ᱜᱮ ᱥᱟᱱᱛᱷᱟᱞᱤ ᱡᱚ ᱯᱷᱤᱞᱢ ᱩᱰᱩᱠᱚᱜ ᱠᱟᱱᱟ, ᱡᱟᱦᱟᱸ ᱛᱤᱱᱟᱹᱜ ᱥᱟᱱᱛᱷᱟᱞᱤ ᱯᱷᱤᱞᱢ ᱩᱰᱩᱠᱚᱜ ᱠᱟᱱᱟ, ᱚᱱᱟ ᱥᱟᱱᱟᱢ ᱠᱚ ᱯᱮᱦᱞᱮ ᱦᱚᱞ ᱨᱮᱠᱚ ᱩᱫᱩᱜ ᱞᱟᱦᱟᱭᱮᱫᱟ᱾ ᱦᱚᱞ ᱠᱚᱨᱮ ᱠᱚ ᱩᱫᱩᱜᱟ, ᱡᱟᱦᱟᱸ ᱡᱮᱭᱥᱮ ᱥᱟᱱᱛᱷᱟᱞ ᱯᱨᱚᱫᱷᱟᱱ ᱡᱟᱦᱟᱸ ᱮᱞᱟᱠᱟ ᱢᱮᱱᱟᱜᱼᱟ, ᱡᱟᱦᱟᱸ ᱨᱮ ᱥᱟᱱᱛᱷᱟᱞ ᱠᱚ ᱡᱟᱫᱟ ᱢᱮᱱᱟᱜ ᱠᱚᱣᱟ, ᱛᱚ ᱚᱱᱠᱟᱱ ᱚᱱᱠᱟᱱ ᱡᱟᱭᱜᱟ ᱨᱮ ᱚᱱᱟ ᱯᱷᱤᱞᱢ ᱠᱚ ᱩᱫᱩᱜ ᱞᱟᱦᱟᱭᱮᱫᱟ᱾ ᱡᱟᱦᱟᱸ ᱛᱤᱱᱟᱹᱜ ᱯᱚᱭᱥᱟ ᱠᱷᱚᱨᱪᱟᱣ ᱠᱟᱱᱟ, ᱚᱱᱟ ᱠᱷᱚᱱ ᱨᱤᱴᱟᱨᱱ ᱦᱤᱡᱩᱜ ᱠᱟᱱᱟ᱾ ᱩᱥᱠᱮ ᱵᱟᱫ ᱞᱟᱥᱴ ᱞᱟᱥᱴ ᱨᱮ ᱦᱟᱸᱜ ᱠᱚ ᱪᱮᱫ ᱠᱚ ᱪᱤᱠᱟᱹᱭᱮᱫᱟ ᱠᱤ ᱚᱱᱟ ᱫᱚ ᱤᱭᱩᱴᱤᱭᱩᱵ ᱨᱮᱠᱚ ᱟᱲᱟᱜ ᱮᱫᱟ᱾ ᱦᱮᱸ, ᱟᱜᱟᱨ ᱤᱭᱩᱴᱤᱭᱩᱵ ᱪᱮᱱᱮᱞ ᱵᱟᱲᱟ ᱜᱮᱭᱟ, ᱚᱱᱟ ᱤᱭᱩᱴᱤᱭᱩᱵ ᱪᱮᱱᱮᱞ ᱢᱚᱛᱞᱚᱵ ᱥᱟᱱᱛᱷᱟᱞᱤ ᱨᱮ ᱱᱤᱛ ᱦᱟᱹᱵᱤᱡ ᱵᱚᱱ ᱧᱮᱞ ᱠᱷᱟᱱ ᱫᱚ 4-5 ᱞᱟᱠᱷ ᱠᱷᱚᱱ ᱡᱟᱫᱟ ᱥᱟᱵᱥᱠᱨᱟᱭᱵᱟᱨ ᱣᱟᱞᱟ ᱪᱮᱱᱮᱞ ᱜᱮ ᱵᱟᱹᱱᱩᱜᱼᱟ᱾ ᱟᱨ 5-6 ᱞᱟᱠᱷ ᱥᱟᱵᱥᱠᱨᱟᱭᱵᱟᱨ ᱠᱚ ᱛᱟᱦᱮᱱ ᱠᱷᱟᱡ ᱫᱚ ᱡᱟᱹᱨᱩᱨᱤ ᱵᱟᱹᱱᱩᱜᱼᱟ ᱠᱤ ᱥᱟᱱᱟᱢ ᱠᱮ ᱥᱟᱱᱟᱢ ᱚᱰᱤᱭᱮᱱᱥ ᱜᱮ ᱮᱠᱴᱤᱵᱷ ᱚᱰᱤᱭᱮᱱᱥ ᱠᱚ ᱛᱟᱦᱮᱱᱟ᱾ ᱠᱩᱪ ᱚᱱᱠᱟᱱ ᱚᱰᱤᱭᱮᱱᱥ ᱢᱮᱱᱟᱜ ᱠᱚᱣᱟ ᱡᱟᱦᱟᱸ ᱫᱚ ᱰᱤᱮᱠᱴᱤᱵᱷᱮᱴ ᱚᱰᱤᱭᱮᱱᱥ ᱵᱚᱱ ᱢᱮᱱ ᱫᱟᱲᱮᱭᱟᱠᱚᱣᱟ, ᱡᱟᱦᱟᱸᱭ ᱴᱷᱮᱱ ᱫᱚ ᱨᱤᱪᱟᱨᱡᱽ ᱵᱟᱹᱱᱩᱜᱼᱟ, ᱫᱤᱥ ᱫᱮᱴ ᱵᱟᱹᱱᱩᱜᱼᱟ, ᱚᱱᱟ ᱣᱟᱡᱟᱦ ᱛᱮ ᱵᱟᱠᱚ ᱧᱮᱞ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱱᱚᱰᱮ ᱤᱭᱩᱴᱤᱭᱩᱵ ᱨᱮᱫᱚ ᱵᱟᱠᱚ ᱰᱟᱞᱟᱣ ᱦᱚᱫ ᱮᱫᱟ᱾ ᱟᱜᱟᱨ ᱟᱯᱮ ᱥᱯᱮᱥᱟᱞ ᱧᱮᱞ ᱥᱟᱱᱟᱭᱮᱫ ᱯᱮᱭᱟ, ᱛᱚ ᱚᱱᱟ ᱠᱷᱚᱱ ᱞᱟᱦᱟᱨᱮ ᱢᱚᱛᱞᱚᱵ ᱡᱟᱦᱟᱸ ᱡᱟᱦᱟᱸ ᱥᱟᱱᱛᱷᱟᱞ ᱯᱨᱚᱫᱷᱟᱱ ᱡᱟᱭᱜᱟ ᱢᱮᱱᱟᱜᱼᱟ, ᱡᱮᱭᱥᱮ ᱫᱩᱢᱠᱟ ᱦᱩᱭᱱᱟ ᱭᱟ ᱛᱚ ᱦᱟᱱᱛᱮ ᱵᱮᱝᱜᱚᱞ ᱥᱮᱫ ᱦᱩᱭᱱᱟ, ᱛᱚ ᱚᱱᱟ ᱥᱟᱭᱤᱰ ᱠᱚᱨᱮ ᱯᱷᱤᱞᱢ, ᱥᱟᱱᱛᱷᱟᱞᱤ ᱯᱷᱤᱞᱢ ᱦᱚᱞ ᱠᱚᱨᱮ ᱦᱚᱸ ᱪᱟᱞᱟᱜ ᱠᱟᱱᱟ, ᱱᱚᱣᱟ ᱵᱟᱛ ᱥᱟᱹᱦᱤ ᱜᱮᱭᱟ᱾ ᱭᱟ ᱛᱚ ᱟᱭᱢᱟ ᱜᱟᱱ ᱢᱚᱛᱞᱚᱵ ᱯᱟᱨᱫᱟ ᱠᱚᱨᱮ ᱱᱚᱣᱟ ᱢᱩᱵᱷᱤ ᱠᱚ ᱩᱫᱩᱜ ᱵᱟᱲᱟᱭᱟ, ᱡᱟᱦᱟᱸ ᱠᱷᱚᱱ ᱨᱮᱵᱷᱮᱱᱤᱭᱩ ᱡᱮᱱᱟᱨᱮᱴᱚᱜ ᱠᱟᱱᱟ, ᱢᱚᱛᱞᱚᱵ ᱰᱟᱭᱨᱮᱠᱴ ᱨᱮᱵᱷᱮᱱᱤᱭᱩ ᱡᱮᱱᱟᱨᱮᱴ᱾ ᱡᱮᱭᱥᱮ ᱠᱤ ᱤᱭᱩᱴᱤᱭᱩᱵ ᱨᱮᱫᱚ ᱟᱭᱢᱟ ᱯᱚᱞᱤᱥᱤ ᱢᱮᱱᱟᱜᱼᱟ, ᱚᱱᱟ ᱯᱚᱞᱤᱥᱤ ᱠᱮ ᱛᱷᱨᱩ ᱢᱚᱛᱞᱚᱵ ᱨᱮᱵᱷᱮᱱᱤᱭᱩ ᱡᱮᱱᱟᱨᱮᱴᱚᱜᱼᱟ, ᱩᱥᱠᱮ ᱵᱟᱫ ᱜᱮ ᱩᱱᱤ ᱴᱷᱮᱱ ᱯᱚᱦᱚᱸᱪᱟᱜᱼᱟ᱾ ᱞᱮᱠᱤᱱ ᱡᱟᱦᱟᱸᱭ ᱚᱱᱟ ᱰᱟᱭᱨᱮᱠᱴᱚᱨ ᱡᱟᱦᱟᱸᱭ ᱯᱚᱭᱥᱟᱭ ᱠᱷᱚᱨᱪᱟᱭᱮᱫᱟ, ᱩᱱᱤ ᱛᱚ ᱰᱟᱭᱨᱮᱠᱴ ᱨᱮᱵᱷᱮᱱᱤᱭᱩ ᱪᱟᱹᱦᱤ ᱛᱚ᱾ ᱛᱚ ᱚᱱᱟ ᱞᱟᱹᱜᱤᱫ ᱛᱮ ᱥᱟᱱᱛᱷᱟᱞᱤ ᱯᱷᱤᱞᱢ ᱫᱚ ᱢᱚᱛᱞᱚᱵ ᱡᱚᱞᱫᱤ ᱠᱷᱚᱱ ᱞᱟᱦᱟ, ᱟᱭᱢᱟ ᱜᱟᱱ ᱥᱟᱱᱛᱷᱟᱞᱤ ᱯᱷᱤᱞᱢ ᱚᱱᱠᱟ ᱢᱮᱱᱟᱜᱼᱟ ᱡᱟᱦᱟᱸ ᱫᱚ 3-4 ᱥᱟᱞ ᱦᱩᱭ ᱠᱟᱱᱟ, ᱢᱚᱛᱞᱚᱵ 3-4 ᱥᱟᱞ ᱦᱩᱭᱩᱜ ᱠᱟᱱᱟ, ᱩᱥᱠᱮ ᱵᱟᱫ ᱨᱮᱦᱚᱸ ᱤᱭᱩᱴᱩᱵᱽ ᱨᱮ ᱵᱟᱯᱮ ᱧᱮᱞ ᱧᱟᱢ ᱮᱫᱟ ᱚᱱᱟ ᱯᱷᱩᱞ ᱢᱩᱵᱷᱤ ᱫᱚ, ᱠᱷᱟᱹᱞᱤ ᱴᱨᱮᱞᱟᱨ ᱠᱮ ᱴᱨᱮᱞᱟᱨ ᱜᱮ ᱯᱟᱲᱟᱣ ᱠᱟᱱᱟ᱾ ᱚᱱᱟ ᱠᱚᱨᱮᱱᱟᱜ ᱥᱟᱱᱟᱢ ᱠᱟᱨᱚᱱ ᱫᱚ ᱱᱚᱣᱟ ᱠᱟᱱ ᱜᱮᱭᱟ ᱠᱤ ᱥᱟᱱᱛᱷᱟᱞᱤ ᱯᱷᱤᱞᱢ ᱨᱮᱱᱟᱜ ᱤᱱᱟᱹᱜ ᱚᱰᱤᱭᱮᱱᱥ ᱤᱭᱩᱴᱩᱵᱽ ᱨᱮ ᱵᱟᱹᱱᱩᱜ ᱠᱚᱣᱟ᱾ ᱚᱱᱟᱛᱮ ᱡᱟᱦᱟᱸ ᱛᱤᱱᱟᱹᱜ ᱜᱮ ᱥᱟᱱᱛᱷᱟᱞᱤ ᱨᱮ ᱤᱭᱩᱴᱩᱵᱽ ᱪᱮᱱᱮᱞ ᱵᱮᱱᱟᱣ ᱠᱟᱱᱟ, ᱡᱟᱫᱟ ᱠᱷᱚᱱ ᱡᱟᱫᱟ ᱯᱮ ᱥᱟᱵᱥᱠᱨᱟᱭᱤᱵᱟ᱾ ᱡᱮᱭᱥᱮ ᱠᱤ ᱟᱞᱟᱜᱽ ᱪᱮᱱᱮᱞ ᱦᱚᱸᱯᱮ ᱥᱟᱵᱥᱠᱨᱟᱭᱤᱵ ᱫᱟ, ᱡᱟᱦᱟᱸ ᱟᱞᱟᱜᱽ ᱮᱱᱴᱟᱨᱴᱮᱱᱢᱮᱱᱴ ᱪᱮᱱᱮᱞ ᱯᱮ ᱥᱟᱵᱥᱠᱨᱟᱭᱤᱵ ᱫᱟ, ᱚᱱᱟ ᱞᱮᱠᱟ ᱥᱟᱱᱛᱷᱟᱞᱤ ᱤᱭᱩᱴᱩᱵᱽ ᱪᱮᱱᱮᱞ ᱯᱮ ᱥᱟᱵᱥᱠᱨᱟᱭᱤᱵᱟ, ᱛᱚᱵᱮ ᱛᱚ ᱵᱮᱥ ᱵᱮᱥ ᱢᱩᱵᱷᱤ ᱠᱚ ᱵᱮᱱᱟᱣ ᱵᱚᱱᱟ ᱟᱨ ᱡᱚᱞᱫᱤ ᱠᱷᱚᱱ ᱡᱚᱞᱫᱤ ᱤᱭᱩᱴᱩᱵᱽ ᱨᱮᱠᱚ ᱟᱲᱟᱜᱟ᱾ ᱪᱮᱫᱟᱜ ᱥᱮ ᱩᱱᱠᱩ ᱠᱚ ᱵᱟᱲᱟᱭᱟ ᱠᱤ ᱢᱤᱫᱴᱮᱡ ᱢᱩᱵᱷᱤ ᱟᱜᱟᱨ ᱟᱲᱟᱜ ᱮᱫᱟ ᱮᱱᱠᱷᱟᱱ 24 ᱜᱷᱚᱱᱴᱟ ᱠᱮ ᱟᱱᱫᱟᱨ 1 ᱢᱤᱞᱤᱭᱚᱱ ᱵᱷᱤᱭᱩᱡᱽ ᱠᱚ ᱦᱩᱭ ᱫᱟᱲᱮᱭᱟᱜᱼᱟ᱾ ᱞᱮᱠᱤᱱ ᱚᱱᱠᱟ ᱠᱳᱱᱳ ᱥᱠᱳᱯ ᱵᱟᱠᱚ ᱧᱮᱞ ᱧᱟᱢ ᱮᱫᱟ, ᱚᱱᱟᱛᱮ ᱤᱭᱩᱴᱩᱵᱽ ᱨᱮ ᱵᱟᱠᱚ ᱟᱲᱟᱜ ᱮᱫᱟ᱾ ᱵᱟᱥ ᱱᱚᱣᱟ ᱠᱟᱱ ᱜᱮᱭᱟ ᱢᱤᱫᱴᱮᱡ ᱨᱤᱡᱮᱱ ᱫᱚ, ᱟᱨ ᱚᱱᱠᱟ ᱠᱳᱱᱳ ᱨᱤᱡᱮᱱ ᱵᱟᱹᱱᱩᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱤᱧᱟᱹᱜ ᱪᱮᱱᱮᱞ RS YouTube channel ᱭᱟᱱᱤ ᱨᱟᱡᱮᱥ ᱥᱚᱨᱮᱱ official YouTube channel ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜ ᱫᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ, ᱟᱨ ᱥᱟᱛᱷ ᱨᱮ ᱚᱱᱟ ᱵᱮᱞ ᱨᱮᱱᱟᱜ ᱟᱭᱠᱚᱱ ᱛᱟᱦᱮᱱ ᱠᱟᱱᱟ ᱚᱱᱟ ᱦᱚᱸᱯᱮ ᱦᱤᱴ ᱠᱟᱜᱼᱟ᱾ ᱪᱮᱫᱟᱜ ᱥᱮ ᱱᱚᱝᱠᱟ ᱜᱮ ᱥᱟᱱᱛᱷᱟᱞᱤ ᱤᱱᱰᱟᱥᱴᱨᱤ ᱟᱨ ᱥᱟᱱᱛᱷᱟᱞᱤ ᱠᱷᱚᱱ ᱨᱤᱞᱮᱴᱮᱰ ᱟᱯᱮ ᱥᱟᱱᱟᱢ ᱵᱷᱤᱰᱤᱭᱳ ᱟᱯᱮ ᱛᱟᱠ ᱤᱧ ᱯᱚᱦᱚᱸᱪᱟᱣ ᱯᱮᱭᱟ᱾ ᱟᱨ ᱡᱟᱦᱟᱸ ᱛᱤᱱᱟᱹᱜ ᱜᱮ ᱤᱱᱯᱷᱚᱨᱢᱮᱥᱚᱱ ᱦᱩᱭᱩᱜᱼᱟ, ᱮᱞᱵᱟᱢ ᱦᱩᱭᱱᱟ, ᱢᱩᱵᱷᱤ ᱦᱩᱭᱱᱟ, ᱭᱟ ᱟᱫᱟᱨ ᱠᱳᱭ ᱤᱱᱯᱷᱚᱨᱢᱮᱥᱚᱱ ᱦᱚᱸ ᱟᱯᱮ ᱛᱟᱠ ᱯᱚᱦᱚᱸᱪᱟᱜᱼᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱯᱮ ᱧᱮᱞ ᱠᱮᱫ ᱛᱤᱧᱟᱹ᱾ ᱟᱨ ᱪᱮᱱᱮᱞ ᱫᱚ ᱯᱮ ᱥᱟᱵᱥᱠᱨᱟᱭᱤᱵᱟ, ᱱᱚᱣᱟ ᱵᱷᱤᱰᱤᱭᱳ ᱡᱟᱹᱨᱩᱲ ᱯᱮ ᱥᱮᱭᱟᱨᱟ ᱩᱱᱠᱩ ᱦᱚᱲ ᱛᱟᱠ, ᱡᱟᱦᱟᱸᱭ ᱦᱚᱲ ᱱᱚᱝᱠᱟᱱᱟᱜ ᱵᱷᱤᱰᱤᱭᱳ ᱠᱚᱱᱴᱮᱱᱴ ᱧᱮᱞ ᱥᱟᱱᱟᱭᱮᱫ ᱠᱚᱣᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾